ᱟᱨ ᱱᱚᱛᱮ ᱫᱚ ᱟᱹᱰᱤ ᱠᱟᱡᱟᱠ ᱮ ᱫᱟᱜᱮᱜᱼᱟ, ᱟᱹᱰᱤ ᱥᱚᱠᱛᱚ᱾ ᱱᱚᱜᱼᱚᱭ ᱱᱚᱝᱠᱟ ᱯᱞᱟᱴᱯᱷᱚᱨᱢ ᱨᱮ ᱢᱮᱱᱟᱜ ᱞᱮᱭᱟ᱾ ᱦᱤᱡᱩᱜ ᱢᱮ, ᱪᱮᱫ ᱮᱢ ᱛᱟᱦᱮᱱᱟ ᱟᱢ ᱫᱚ? ᱦᱮᱸ? ᱛᱚ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱞᱚᱜ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱤᱧ ᱢᱟ ᱱᱟᱦᱟᱜ ᱱᱤᱛᱚᱜ ᱯᱮᱨᱟᱢᱵᱩᱨ ᱥᱴᱮᱥᱚᱱ ᱨᱮ ᱢᱤᱱᱟᱹᱧᱟ᱾ ᱟᱨ ᱱᱚᱛᱮ ᱫᱚ ᱟᱹᱰᱤ ᱠᱟᱡᱟᱠ ᱮ ᱫᱟᱜᱮᱜᱼᱟ, ᱟᱹᱰᱤ ᱥᱚᱠᱛᱚ᱾ ᱱᱚᱜᱼᱚᱭ ᱱᱚᱝᱠᱟ ᱯᱞᱟᱴᱯᱷᱚᱨᱢ ᱨᱮ ᱢᱮᱱᱟᱜ ᱞᱮᱭᱟ, ᱭᱟᱱᱤ ᱠᱤ ᱜᱟᱹᱰᱤ ᱱᱟᱦᱟᱜ ᱛᱮᱦᱮᱧ ᱢᱮᱱᱟᱜ ᱛᱟᱹᱞᱤᱧ, ᱟᱨ ᱜᱟᱹᱰᱤ ᱞᱤᱧ ᱤᱱᱛᱮᱡᱟᱨ ᱟᱠᱟᱫᱼᱟ ᱱᱟᱦᱟᱜ᱾ ᱟᱨ ᱱᱚᱜᱼᱚᱭ ᱱᱚᱝᱠᱟ ᱯᱮ ᱧᱮᱞᱟ, ᱯᱩᱨᱟᱹ ᱤᱭᱟᱹ ᱫᱟᱜᱮᱜᱼᱟᱭ ᱯᱩᱨᱟᱹ᱾ ᱱᱚᱜᱼᱚᱭ ᱱᱟᱛᱮ ᱯᱟᱹᱪᱷᱞᱟᱹ ᱥᱮᱫ ᱯᱮ ᱧᱮᱞ ᱫᱟᱲᱮᱭᱟᱜ ᱠᱟᱱᱟ, ᱱᱟᱛᱮ ᱦᱚᱸ ᱟᱹᱰᱤ ᱵᱷᱚᱭᱟᱱᱚᱠ ᱫᱟᱜ, ᱢᱟᱱᱮ ᱟᱹᱰᱤ ᱥᱚᱠᱛᱚ᱾ ᱟᱨ ᱟᱵᱚ ᱟᱹᱛᱩ ᱫᱤᱥᱚᱢ ᱥᱮᱫ ᱫᱚ ᱱᱟᱦᱟᱜ ᱪᱮᱫ ᱞᱮᱠᱟ ᱫᱟᱜᱮᱜᱼᱟ ᱥᱮ ᱵᱟᱝᱟ ᱵᱟᱹᱧ ᱢᱮᱱ ᱠᱮᱭᱟ ᱱᱟᱦᱟᱜ᱾ ᱟᱨ ᱱᱚᱛᱮ ᱫᱚ ᱯᱩᱨᱟᱹ ᱮᱠᱫᱚᱢ ᱢᱟᱱᱮ ᱡᱟᱹᱯᱩᱫ ᱫᱤᱱ ᱞᱮᱠᱟ ᱞᱟᱜᱟᱣ ᱟᱠᱟᱜᱼᱟ᱾ ᱛᱮᱦᱮᱧ ᱮᱱᱟᱝ ᱠᱷᱚᱱ ᱢᱮᱱᱟᱜ ᱞᱤᱧᱟ, ᱥᱮᱛᱟᱜ ᱠᱷᱚᱱ ᱢᱮᱱᱟᱜ ᱞᱤᱧᱟ, ᱥᱮᱛᱟᱜ ᱠᱷᱚᱱ ᱜᱮ ᱯᱩᱨᱟᱹ ᱫᱟᱜ, ᱯᱩᱨᱟᱹ ᱚᱠᱟ ᱥᱮᱫ ᱦᱚᱸ ᱵᱟᱢ ᱪᱟᱞᱟᱣ ᱠᱮᱭᱟ ᱥᱮᱛᱟᱜ ᱛᱚᱨᱟ ᱠᱷᱚᱱ᱾ ᱭᱟᱱᱤ ᱠᱤ ᱦᱚᱞᱟ ᱠᱷᱚᱱ ᱜᱮ ᱚᱱᱠᱟ ᱨᱤᱢᱤᱞ ᱫᱚ ᱯᱩᱨᱟᱹ ᱵᱮᱱᱟᱣ ᱟᱠᱟᱫᱼᱟᱭ, ᱦᱚᱞᱟ ᱦᱚᱸᱭ ᱫᱟᱜ ᱵᱟᱲᱟ ᱠᱮᱜᱼᱟ᱾ ᱟᱨ ᱛᱮᱦᱮᱧ ᱫᱚ ᱯᱩᱨᱟᱹ ᱫᱟᱜ, ᱱᱚᱜᱼᱚᱭ ᱱᱚᱝᱠᱟ᱾ ᱟᱨ ᱛᱮᱦᱮᱧ ᱫᱚ ᱱᱟᱦᱟᱜ ᱴᱤᱠᱤᱴ ᱯᱩᱨᱟᱹ ᱠᱚᱱᱯᱷᱟᱨᱢ ᱟᱠᱟᱱᱟ, ᱛᱮᱦᱮᱧ ᱫᱚ ᱱᱟᱦᱟᱜ ᱞᱤᱧ ᱪᱟᱞᱟᱜ ᱞᱟᱹᱜᱤᱫ᱾ ᱟᱨ ᱜᱟᱹᱰᱤ ᱱᱟᱦᱟᱜ 8 ᱵᱟᱡᱮ ᱢᱮᱱᱟᱜᱼᱟ᱾ ᱟᱨ ᱜᱟᱹᱰᱤ ᱠᱚᱨᱮᱱᱟᱜ ᱛᱤᱱᱟᱹᱜ ᱪᱮᱫ ᱪᱮᱫ ᱠᱚ ᱱᱟᱦᱟᱜ ᱮᱠᱥᱯᱤᱨᱤᱭᱮᱱᱥ ᱠᱚ ᱦᱩᱭᱩᱜᱼᱟ ᱱᱟᱦᱟᱜ, ᱚᱱᱟ ᱠᱚᱜᱮ ᱱᱟᱦᱟᱜ ᱵᱚᱱ ᱧᱮᱞ ᱤᱫᱤᱭᱟ ᱱᱟᱦᱟᱜ᱾ ᱛᱚ ᱴᱷᱤᱠ ᱜᱮᱭᱟ, welcome to ᱦᱟᱢᱟᱨᱮ ᱡᱟᱢᱥᱮᱫᱽᱯᱩᱨ᱾ ᱛᱚ ᱴᱷᱤᱠ ᱜᱮᱭᱟ, ᱫᱮᱞᱟ ᱵᱚᱱ᱾ ᱱᱟᱦᱟᱜ ᱫᱚᱠᱟᱱ ᱛᱤᱧ ᱦᱮᱡ ᱟᱠᱟᱱᱟ ᱱᱟᱦᱟᱜ᱾ ᱟᱨ ᱱᱚᱰᱮ ᱫᱚ ᱱᱚᱣᱟ ᱠᱷᱟᱹᱛᱤᱨ ᱡᱮ ᱴᱨᱮᱱ ᱨᱮᱫᱚ ᱱᱟᱦᱟᱜ ᱢᱟᱱᱮ ᱟᱹᱰᱤ ᱥᱚᱠᱛᱚ ᱫᱟᱢ ᱜᱮ ᱯᱟᱲᱟᱜᱼᱟ ᱡᱚᱢᱟᱜ ᱠᱚ, ᱫᱟᱠᱟ ᱠᱚ᱾ ᱟᱨ ᱱᱚᱰᱮ ᱠᱷᱚᱱ ᱜᱮ ᱱᱟᱦᱟᱜ ᱯᱟᱨᱥᱮᱞ ᱱᱟᱦᱟᱜ ᱤᱫᱤ ᱦᱩᱭᱩᱜ ᱠᱟᱱᱟ᱾ ᱯᱷᱟᱭᱱᱟᱞᱤ ᱱᱤᱛᱚᱜ ᱫᱚ ᱱᱟᱦᱟᱜ ᱥᱤᱴ ᱠᱚᱫᱚ ᱧᱟᱢ ᱦᱩᱭᱱᱟ ᱟᱨ ᱫᱟᱠᱟ ᱞᱤᱧ ᱡᱚᱢᱮᱫᱼᱟ ᱱᱟᱦᱟᱜ ᱱᱤᱛᱚᱜ ᱫᱚ᱾ ᱪᱮᱫ ᱟᱭᱴᱮᱢ ᱠᱟᱱᱟ? ᱞᱟᱹᱭ ᱧᱚᱜ ᱟᱠᱚ ᱢᱮ᱾ ᱚᱱᱟ ᱫᱚ ᱟᱱᱰᱟ ᱵᱤᱨᱭᱟᱱᱤ᱾ ᱟᱱᱰᱟ ᱵᱤᱨᱭᱟᱱᱤ, ᱪᱤᱠᱮᱱ ᱵᱤᱨᱭᱟᱱᱤ, ᱢᱤᱠᱥ ᱜᱮᱭᱟ᱾ ᱱᱤᱛᱚᱜ ᱫᱚ ᱯᱩᱨᱟᱹ ᱱᱟᱦᱟᱜ ᱥᱤᱴ ᱠᱚᱞᱤᱧ ᱧᱟᱢ ᱠᱮᱜᱼᱟ, ᱨᱮᱰᱤᱭᱮᱱᱟ ᱱᱟᱦᱟᱜ᱾ ᱟᱨ ᱱᱤᱛᱚᱜ ᱴᱟᱭᱤᱢ ᱛᱤᱱᱟᱹᱜ ᱜᱟᱱ ᱦᱩᱭᱩᱜ ᱠᱟᱱᱟ? ᱦᱩᱭᱩᱜ ᱠᱟᱱᱟ ᱛᱟᱞᱟᱝ 10 ᱵᱟᱡᱮ ᱦᱩᱭᱩᱜ ᱠᱟᱱᱟ᱾ 10 ᱵᱟᱡᱮ ᱦᱩᱭᱩᱜ ᱠᱟᱱᱟ ᱱᱟᱦᱟᱜ᱾ ᱟᱨ ᱱᱤᱭᱟᱹ ᱫᱚ ᱛᱟᱹᱞᱤᱧ T20 ᱨᱮᱭᱟᱜ ᱢᱮᱪ ᱯᱩᱨᱟᱹ ᱤᱱᱡᱚᱭᱮᱫᱼᱟᱭ ᱱᱚᱰᱮ᱾ ᱥᱤᱨᱤᱡᱽ ᱯᱷᱟᱭᱱᱮᱞᱚᱜ ᱠᱟᱱᱟ ᱱᱟᱦᱟᱜ ᱛᱟᱵᱚᱱ᱾ ᱥᱤᱨᱤᱡᱽ ᱯᱷᱟᱭᱱᱮᱞ ᱠᱟᱱᱟ ᱛᱮᱦᱮᱧ, ᱤᱱᱰᱤᱭᱟ ᱟᱨ ᱚᱥᱴᱨᱮᱞᱤᱭᱟ᱾ ᱤᱱᱰᱤᱭᱟ ᱚᱥᱴᱨᱮᱞᱤᱭᱟ᱾ ᱚᱥᱴᱨᱮᱞᱤᱭᱟ᱾ ᱵᱟᱲᱟᱭ ᱜᱮᱭᱟᱵᱚᱱ ᱱᱟᱦᱟᱜ᱾ ᱱᱚᱣᱟ ᱠᱚ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ᱾ ᱡᱚᱢ ᱵᱟᱲᱟ ᱠᱟᱛᱮ ᱱᱟᱦᱟᱜ ᱞᱟᱜᱮ ᱫᱷᱟᱨᱟ ᱡᱟᱹᱯᱤᱫ ᱦᱩᱭᱩᱜᱼᱟ᱾ ᱦᱚᱞᱟ ᱢᱟᱦᱫᱮᱨ ᱛᱚ ᱚᱱᱠᱟ ᱴᱷᱤᱠ ᱛᱮ ᱵᱟᱝ ᱡᱟᱹᱯᱤᱫ ᱦᱩᱭ ᱠᱟᱱᱟ᱾ ᱛᱚ ᱫᱮᱞᱟ ᱛᱚᱵᱮ ᱡᱚᱢ ᱞᱮᱜᱮ ᱵᱚᱱ ᱟᱨ ᱡᱟᱭᱜᱟᱜ ᱟᱵᱚ ᱟᱨ ᱧᱟᱯᱟᱢ ᱟᱵᱚ ᱜᱟᱯᱟ ᱥᱮᱛᱟᱜ ᱨᱮ ᱱᱟᱦᱟᱜ᱾ ᱛᱚ ᱴᱷᱤᱠ ᱜᱮᱭᱟ, ᱤᱱᱟᱹ ᱞᱟᱹᱜᱤᱫ ᱤᱱᱛᱮᱡᱟᱨ ᱯᱮ᱾ ᱱᱚᱣᱟ ᱠᱚᱨᱮ ᱫᱚ ᱦᱚᱲ ᱠᱚ ᱫᱩᱲᱩᱵ ᱠᱟᱱᱟ ᱱᱟᱜ᱾ हाँ, वीडियो बना रहे हैं। ᱵᱟᱝ ᱧᱮᱞᱚᱜ ᱠᱟᱱᱟ, ᱵᱮᱥ ᱧᱮᱞᱚᱜ ᱠᱟᱱᱟ᱾ ᱟᱵᱚ ᱫᱚ ᱯᱩᱨᱟᱹ ᱫᱤᱱ ᱦᱚᱸ ᱡᱟᱹᱯᱤᱫ, ᱧᱤᱫᱟᱹ ᱦᱚᱸ ᱡᱟᱹᱯᱤᱫ᱾ ᱫᱤᱱ ᱡᱟᱹᱯᱤᱫ ᱟᱠᱟᱫ ᱜᱮ᱾ ᱟᱨ ᱱᱚᱰᱮ ᱫᱚ ᱱᱚᱜᱼᱚᱭ ᱱᱚᱝᱠᱟ ᱫᱩᱲᱩᱵ ᱵᱟᱲᱟ ᱦᱩᱭ ᱠᱟᱱᱟ ᱱᱟᱦᱟᱜ᱾ ᱱᱚᱣᱟ ᱫᱚ ᱥᱞᱤᱯᱟᱨ ᱠᱞᱟᱥ ᱠᱟᱱᱟ, ᱡᱟᱦᱟᱸ ᱩᱯᱚᱨ ᱵᱟᱨᱛᱷ ᱠᱟᱱᱟ ᱱᱟᱦᱟᱜ, ᱪᱮᱛᱟᱱ ᱩᱛᱟᱹᱨ᱾ ᱱᱚᱰᱮ ᱡᱟᱦᱟᱸ ᱞᱮᱠᱟ ᱟᱯᱮ ᱡᱩᱫᱤ ᱡᱟᱦᱟᱸᱭ ᱠᱚ ᱱᱟᱦᱟᱜ ᱴᱨᱮᱱ ᱠᱚ ᱵᱟᱯᱮ ᱥᱚᱯᱷᱚᱨ ᱵᱟᱲᱟ ᱟᱠᱟᱫ, ᱛᱚ ᱟᱯᱮ ᱱᱟᱦᱟᱜ ᱤᱧ ᱞᱟᱹᱭ ᱟᱯᱮ ᱠᱟᱱᱟ᱾ ᱟᱨ ᱱᱚᱰᱮ ᱫᱚ ᱯᱮ ᱠᱤᱥᱤᱢ, ᱯᱩᱱ ᱠᱤᱥᱤᱢ ᱱᱚᱰᱮ ᱛᱟᱦᱮᱱᱟ, ᱡᱟᱦᱟᱸ ᱫᱚ ᱱᱚᱣᱟ ᱫᱚ ᱩᱯᱚᱨ ᱵᱟᱨᱛᱷ ᱠᱟᱱᱟ ᱱᱟᱦᱟᱜ, ᱡᱟᱦᱟᱸ ᱱᱟᱦᱟᱜ ᱤᱧ ᱫᱮᱠᱷᱟᱣ ᱟᱯᱮ ᱠᱟᱱᱟ, ᱚᱱᱮ ᱚᱸᱰᱮ UB ᱚᱞ ᱟᱠᱟᱱᱟ, UB ᱨᱮᱭᱟᱜ ᱥᱤᱴ ᱠᱟᱱᱟ᱾ ᱤᱱᱟᱹ ᱯᱚᱨᱮ MB, middle birth, ᱤᱱᱟᱹ ᱯᱚᱨᱮ LB, lower birth, LB for lower birth, ᱚᱱᱟ ᱫᱚ ᱞᱟᱛᱟᱨ ᱩᱛᱟᱹᱨ ᱨᱮᱱᱟᱜ᱾ ᱡᱟᱦᱟᱸᱭ ᱜᱮ ᱡᱩᱫᱤ ᱚᱱᱞᱟᱭᱤᱱ ᱯᱮ ᱴᱤᱠᱤᱴᱟ ᱡᱟᱦᱟᱸ ᱛᱤᱥ ᱚᱱᱟ ᱤᱭᱟᱹ ᱠᱚᱨᱮ, ᱢᱳᱵᱟᱭᱤᱞ ᱠᱚᱛᱮ, ᱛᱚ ᱚᱱᱮ ᱚᱱᱠᱟ ᱥᱤᱞᱮᱠᱴ ᱦᱩᱭᱩᱜᱼᱟ᱾ ᱟᱨ ᱮᱱᱠᱷᱟᱱ ᱫᱚ ᱚᱱᱟ ᱦᱤᱥᱟᱹᱵ ᱛᱮ ᱟᱯᱮ ᱚᱠᱟ ᱨᱮᱯᱮ ᱪᱩᱡᱟ ᱱᱟᱦᱟᱜ, ᱡᱟᱦᱟᱸ ᱡᱟᱭᱜᱟ ᱨᱮ ᱯᱚᱥᱟᱣ ᱟᱯᱮᱭᱟ, ᱚᱱᱟ ᱦᱤᱥᱟᱹᱵ ᱯᱮ ᱫᱟᱲᱮᱭᱟᱜᱼᱟ᱾ ᱟᱨ ᱡᱟᱦᱟᱸ ᱞᱟᱛᱟᱨ ᱠᱷᱚᱱ ᱚᱱᱟ ᱥᱟᱭᱤᱰ ᱛᱮ ᱛᱟᱦᱮᱱᱟ, ᱚᱱᱟ ᱫᱚ ᱥᱟᱭᱤᱰ ᱵᱟᱞᱟ ᱜᱮ, ᱥᱟᱭᱤᱰ ᱜᱮ ᱚᱞ ᱠᱚᱜᱼᱟ᱾ ᱱᱚᱰᱮ ᱫᱚ ᱵᱟᱭ ᱚᱞ ᱠᱟᱱᱟ ᱱᱟᱦᱟᱜ, ᱚᱱᱟ ᱢᱳᱵᱟᱭᱤᱞ ᱨᱮ ᱧᱮᱞ ᱯᱮ, ᱥᱟᱭᱤᱰ ᱵᱟᱞᱟ ᱜᱮ ᱚᱞ ᱠᱚᱜᱼᱟ᱾ ᱚᱱᱟ ᱦᱤᱥᱟᱹᱵ ᱚᱸᱰᱮ ᱥᱤᱞᱮᱠᱴ ᱠᱟᱛᱮ ᱤᱭᱟᱹ ᱦᱩᱭᱩᱜᱼᱟ, ᱨᱤᱡᱟᱨᱵᱷᱮᱥᱚᱱ ᱦᱩᱭᱩᱜᱼᱟ ᱪᱮ ᱴᱤᱠᱤᱴ ᱠᱚᱱᱯᱷᱟᱨᱢ ᱦᱩᱭᱩᱜᱼᱟ, ᱚᱱᱮ ᱚᱱᱠᱟ᱾ ᱟᱨ ᱱᱚᱣᱟ ᱡᱟᱦᱟᱸ ᱱᱟᱦᱟᱜ ᱪᱮᱛᱟᱱ ᱨᱮ ᱱᱤᱛᱚᱜ ᱫᱚ ᱢᱮᱱᱟᱜ ᱞᱤᱧᱟ, ᱟᱨ ᱱᱚᱣᱟ ᱫᱚ ᱤᱭᱟᱹ ᱠᱟᱱᱟ, UB, ᱩᱯᱚᱨ ᱵᱟᱨᱛᱷ ᱠᱟᱱᱟ ᱱᱟᱦᱟᱜ᱾ ᱟᱨ ᱟᱹᱞᱤᱧᱟᱜ ᱫᱚ ᱱᱚᱣᱟ ᱢᱤᱫᱴᱤᱡ ᱢᱮᱱᱟᱜᱼᱟ, ᱟᱨ ᱱᱚᱣᱟ ᱠᱷᱚᱱ ᱞᱟᱛᱟᱨ ᱨᱮ ᱱᱟᱦᱟᱜ ᱢᱤᱰᱤᱞ, UB ᱟᱨ MB ᱱᱟᱦᱟᱜ ᱵᱟᱨᱭᱟ᱾ ᱟᱨ ᱱᱤᱛᱚᱜ ᱫᱚ ᱰᱮ ᱴᱟᱭᱤᱢ ᱠᱟᱱᱟ ᱪᱮ, ᱱᱤᱛᱚᱜ ᱫᱚ ᱮᱱᱠᱷᱟᱱ ᱦᱟᱱᱛᱮ ᱨᱮᱠᱚ ᱫᱩᱲᱩᱵ ᱵᱟᱲᱟ ᱟᱠᱟᱱᱟ ᱱᱟᱦᱟᱜ᱾ ᱟᱫᱚ ᱟᱹᱞᱤᱧ ᱫᱚ ᱱᱚᱰᱮ ᱜᱮ ᱪᱮᱛᱟᱱ ᱨᱮ ᱵᱟᱱᱟ ᱦᱚᱲ ᱞᱤᱧ ᱜᱤᱛᱤᱡ ᱟᱠᱟᱱᱟ ᱱᱟᱦᱟᱜ᱾ ᱟᱨ ᱱᱟᱭᱤᱴ ᱞᱮᱱᱠᱷᱟᱱ ᱫᱚᱦᱲᱟ ᱱᱟᱦᱟᱜ ᱱᱤᱛᱚᱜ ᱧᱤᱫᱟᱹ ᱤᱫᱤᱜ ᱠᱟᱱᱟ ᱱᱟᱦᱟᱜ᱾ ᱟᱨ ᱮᱱᱠᱷᱟᱱ ᱫᱚ ᱦᱟᱸᱰᱮ ᱱᱟᱦᱟᱜ ᱮ ᱩᱪᱟᱹᱲᱚᱜᱼᱟ ᱛᱟᱹᱞᱤᱧ ᱢᱤᱫ ᱦᱚᱲ ᱫᱚ, ᱢᱤᱫ ᱦᱚᱲ ᱞᱤᱧ ᱩᱪᱟᱹᱲᱚᱜᱼᱟ᱾ ᱱᱮᱜᱼᱮ ᱱᱤᱭᱟᱹ ᱜᱮ ᱛᱚ᱾ ᱫᱟᱜ ᱭᱟ, ᱫᱤᱱᱟᱹᱢ ᱫᱤᱱ᱾ ᱤᱭᱟᱹ ᱞᱮᱠᱟ᱾ 2 ᱵᱟᱡᱮ᱾ ᱨᱟᱣᱩᱨᱠᱮᱞᱟ, ᱡᱷᱟᱨᱥᱩᱜᱩᱰᱟ, ᱥᱚᱢᱵᱚᱞᱯᱩᱨ᱾ 4 नंबर दिया है। ᱛᱚ ᱯᱷᱟᱭᱱᱟᱞᱤ ᱱᱤᱛᱚᱜ ᱫᱚ ᱱᱟᱦᱟᱜ ᱞᱤᱧ ᱥᱮᱴᱮᱨ ᱮᱱᱟ ᱱᱟᱦᱟᱜ ᱟᱵᱚᱣᱟᱜ ᱢᱚᱧᱡᱤᱞ ᱛᱮ ᱱᱟᱦᱟᱜ, ᱴᱟᱴᱟ ᱱᱚᱜᱚᱨ᱾ ᱮ ᱢᱟ ᱨᱮᱰᱮᱫᱚᱜ ᱠᱟᱱᱟ᱾ Train number 18477 Puri. ᱳᱦᱳ, ᱫᱮᱞᱟ ᱞᱟᱝ ᱭᱮ᱾ Platform number 3. यात्रीगण कृपया ध्यान दें। गाड़ी संख्या ᱦᱤᱡᱩᱜ ᱢᱮ, ᱪᱮᱢ ᱛᱟᱦᱮᱱᱟ ᱟᱢ ᱫᱚ? ᱦᱮᱸ? ᱦᱤᱡᱩᱜ ᱢᱮ, ᱦᱤᱡᱩᱜ ᱢᱮ᱾ ᱦᱟᱱᱟ ᱯᱟᱥᱴᱟ ᱫᱚ, ᱦᱮᱸ? ᱩᱯᱚᱨ ᱥᱮ᱾ कुली को बुलाएंगे। ᱦᱟᱯᱮ, ᱱᱚᱛᱮ ᱠᱟᱹᱴᱤᱡ ᱞᱟᱝ ᱧᱮᱞ ᱧᱚᱜᱟ᱾ ᱱᱚᱜᱼᱚᱭ ᱱᱚᱛᱮ ᱴᱟᱴᱟ ᱥᱴᱮᱥᱚᱱ ᱨᱮᱭᱟᱜ ᱠᱟᱹᱴᱤᱡ ᱞᱟᱛᱟᱨ ᱨᱮᱭᱟᱜ ᱱᱟᱡᱟᱨᱟ ᱧᱮᱞ ᱧᱚᱜ ᱯᱮ᱾ ᱱᱚᱛᱮ ᱫᱚ ᱦᱤᱡᱩᱜ ᱦᱚᱲ ᱟᱹᱰᱤ ᱠᱷᱟᱛᱟᱨᱱᱟᱠ᱾ ओहो, ठंडा लग रहा है यार यहाँ तो। बहुत ठंडा। चलो, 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 आगे, आगे, नेक्स्ट, चलो। ᱛᱚ ᱯᱷᱟᱭᱱᱟᱞᱤ ᱱᱤᱛᱚᱜ ᱫᱚ ᱱᱟᱦᱟᱜ ᱯᱩᱨᱟᱹ ᱞᱤᱧ ᱥᱮᱴᱮᱨ ᱮᱱᱟ ᱱᱟᱦᱟᱜ ᱦᱟᱱᱛᱮ ᱠᱷᱚᱱ ᱫᱚ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱜᱮᱞᱤᱧ ᱪᱟᱞᱟᱜ ᱠᱟᱱᱟ ᱱᱟᱦᱟᱜ᱾ ᱟᱨ ᱱᱚᱰᱮ ᱠᱟᱹᱡ ᱫᱷᱟᱨᱟ ᱱᱟᱥᱛᱟ ᱧᱚᱜ ᱦᱩᱭᱩᱜᱼᱟ ᱱᱟᱦᱟᱜ᱾ ᱟᱨ ᱱᱟᱥᱛᱟ ᱵᱟᱲᱟ ᱧᱚᱜᱚᱜ ᱟᱹᱞᱤᱧ ᱱᱤᱛᱚᱜ᱾ ᱟᱨ ᱚᱠᱟ ᱜᱟᱹᱰᱤ ᱠᱚ ᱪᱟᱞᱟᱜ ᱠᱟᱱᱟ ᱱᱟᱦᱟᱜ ᱦᱟᱱᱛᱮ ᱱᱟᱦᱟᱜ ᱟᱵᱚ ᱥᱮᱫ ᱱᱟᱦᱟᱜ, ᱟᱹᱛᱩ ᱫᱤᱥᱚᱢ ᱱᱟᱦᱟᱜ, ᱟᱨ ᱚᱱᱛᱮ ᱜᱮ ᱱᱟᱦᱟᱜ ᱵᱚ ᱪᱟᱞᱟᱜ ᱞᱟᱹᱜᱤᱫ ᱱᱟᱦᱟᱜ ᱱᱤᱛᱚᱜ᱾ ᱟᱨ ᱱᱤᱛᱚᱜ ᱜᱮᱞᱤᱧ ᱥᱮᱴᱮᱨ ᱮᱱᱟ ᱚᱱᱠᱟ ᱥᱮᱛᱟᱜ ᱥᱮᱛᱟᱜ, ᱛᱤᱱᱟᱹᱜ 9ᱴᱟ ᱥᱟᱰᱮ ᱠᱟᱱᱟ ᱱᱟᱦᱟᱜ, ᱟᱹᱰᱤ ᱞᱮᱴ ᱨᱮ ᱥᱮᱴᱮᱨ ᱮᱱᱟ ᱚᱱᱠᱟ ᱫᱚ᱾ ᱚᱱᱠᱟ ᱫᱚ 4:30 ᱵᱟᱡᱮ ᱥᱮᱴᱮᱨ ᱨᱮᱭᱟᱜ ᱛᱟᱦᱮᱸ ᱠᱟᱱᱟ, ᱟᱨ ᱞᱮᱴ ᱨᱮ ᱯᱩᱨᱟᱹ ᱥᱮᱴᱮᱨ ᱠᱮᱜᱼᱟ ᱢᱚᱴᱟᱢᱩᱴᱤ ᱛᱮᱦᱮᱧ 4 ᱜᱷᱚᱱᱴᱟ, 4.5 ᱜᱷᱚᱱᱴᱟ ᱞᱮᱴ ᱨᱮ᱾ ᱱᱤᱛᱚᱜ 9 ᱥᱟᱰᱮ ᱠᱟᱱᱟ᱾ ᱟᱨ ᱨᱮᱸᱜᱮᱡ ᱧᱚᱜ ᱠᱟᱱᱟ ᱱᱟᱦᱟᱜ, ᱱᱤᱛᱚᱜ ᱱᱟᱥᱛᱟ ᱵᱟᱲᱟ ᱧᱚᱜᱚᱜ ᱟᱵᱚ, ᱟᱫᱚ ᱵᱚ ᱪᱟᱞᱟᱜᱼᱟ ᱱᱟᱦᱟᱜ᱾ ᱛᱚ ᱫᱮᱞᱟ ᱵᱚᱱ ᱚᱲᱟᱜ ᱫᱷᱟᱹᱵᱤᱡ ᱪᱟᱞᱟᱣ ᱞᱮᱱ ᱜᱮᱵᱚᱱ᱾ ᱦᱮᱸ ᱪᱮ? ᱡᱚᱦᱟᱨ ᱜᱮ᱾ ᱛᱚᱵᱮ ᱱᱤᱛᱚᱜ ᱫᱚ ᱱᱟᱦᱟᱜ ᱞᱮ ᱛᱟᱲᱟᱢ ᱟᱠᱟᱫᱼᱟ, ᱟᱹᱰᱤ ᱥᱮᱸᱥ ᱦᱚᱸᱞᱮ ᱥᱟᱦᱮᱫᱮᱜᱼᱟ᱾ ᱟᱨ ᱱᱚᱰᱮ ᱱᱟᱦᱟᱜ ᱤᱭᱟᱹ ᱟᱞᱮᱭᱟᱜ ᱛᱟᱭᱱᱚᱢ ᱨᱮ ᱱᱚᱰᱮ ᱜᱟᱰᱟ ᱛᱟᱦᱮᱸ ᱠᱟᱱᱟ, ᱜᱟᱰᱟ ᱞᱮ ᱯᱟᱨᱚᱢ ᱠᱮᱜᱼᱟ᱾ ᱪᱤᱨᱩᱜᱚᱰᱟ ᱠᱷᱚᱱ ᱡᱟᱥᱴ ᱛᱤᱱᱟᱹᱜ 300 ᱢᱤᱴᱟᱨ ᱜᱟᱱ ᱥᱟᱺᱜᱤᱧ ᱨᱮ ᱜᱟᱰᱟ ᱢᱮᱱᱟᱜᱼᱟ ᱟᱞᱮ ᱟᱹᱛᱩ ᱯᱟᱨᱚᱢ ᱞᱟᱹᱜᱤᱫ ᱛᱮ ᱱᱟᱦᱟᱜ, ᱡᱟᱦᱟᱸ ᱨᱮ ᱵᱟᱥ ᱠᱷᱚᱱ ᱟᱬᱜᱚ ᱠᱟᱛᱮ᱾ ᱟᱨ ᱞᱟᱸᱜᱟ ᱜᱮᱞᱮ ᱵᱩᱡᱷᱟᱹᱣ ᱜᱚᱫ ᱠᱮᱜᱼᱟ ᱱᱚᱛᱮ ᱠᱟᱨᱟᱠᱩᱨᱩ ᱨᱮ᱾ ᱟᱨ ᱱᱤᱛᱚᱜ ᱫᱚ ᱱᱟᱦᱟᱜ ᱟᱵᱚ ᱟᱹᱛᱩ ᱥᱮᱴᱮᱨ ᱦᱩᱭᱱᱟ ᱱᱟᱦᱟᱜ᱾ ᱡᱟᱥᱴ ᱱᱚᱜᱼᱚᱭ ᱦᱚᱨ ᱧᱮᱞᱮᱫ ᱜᱮᱭᱟ ᱯᱮ, ᱦᱟᱱᱮ ᱜᱚᱰᱟ ᱠᱚ ᱧᱮᱞᱚᱜ ᱠᱟᱱᱟ ᱟᱨ ᱚᱸᱰᱮ ᱟᱹᱛᱩ ᱱᱟᱦᱟᱜ ᱥᱮᱴᱮᱨ ᱦᱩᱭᱱᱟ᱾ ᱟᱨ ᱮᱱᱟᱝ ᱢᱟ ᱵᱟᱨ ᱦᱚᱲ ᱜᱮᱭᱟᱞᱤᱧ, ᱱᱩᱭ ᱢᱤᱫᱴᱤᱡ ᱠᱚᱲᱟ ᱞᱤᱧ ᱧᱟᱢ ᱠᱮᱫᱮᱭᱟ᱾ ᱦᱟᱭ ᱧᱚᱜ ᱢᱮ᱾ ᱱᱩᱭ ᱦᱚᱸ ᱟᱞᱮ ᱟᱹᱛᱩ ᱨᱤᱱᱤᱡ ᱠᱚᱲᱟ ᱠᱟᱱ ᱜᱮᱭᱟᱭ, ᱟᱞᱮᱭᱤᱡ ᱯᱟᱨᱴᱱᱟᱨ ᱜᱮ᱾ ᱟᱨ ᱪᱮᱫ ᱞᱮᱠᱟ ᱞᱟᱹᱭ ᱧᱚᱜ ᱢᱮ, ᱟᱹᱛᱩ ᱫᱤᱥᱚᱢ ᱦᱮᱡ ᱠᱟᱛᱮ ᱪᱮᱫ ᱞᱮᱠᱟ, ᱱᱟᱯᱟᱭ ᱵᱩᱡᱷᱟᱹᱜ ᱠᱟᱱᱟ ᱥᱮ ᱵᱟᱝ? ᱟᱹᱛᱩ ᱫᱤᱥᱚᱢ ᱪᱟᱞᱟᱣ ᱠᱟᱛᱮᱱ ᱜᱮ ᱚᱠᱟ ᱞᱮᱠᱟ ᱵᱩᱡᱷᱟᱹᱜᱼᱟ, ᱵᱟᱲᱟᱭᱚᱜᱼᱟ᱾ ᱵᱟᱝ ᱜᱮ, ᱡᱟᱭᱦᱳᱠ, ᱪᱮᱫ ᱞᱮᱠᱟ ᱡᱟᱣ ᱞᱮᱠᱟᱢ ᱧᱮᱞᱮᱫᱼᱟ ᱪᱮ ᱤᱭᱟᱹ ᱫᱷᱟᱨᱟ? ᱟᱹᱛᱩ ᱫᱤᱥᱚᱢ ᱥᱮᱴᱮᱨᱮᱱᱟ ᱵᱟᱝ? ᱵᱷᱮᱜᱟᱨ ᱜᱮᱢ ᱧᱮᱞᱮᱫᱼᱟ ᱪᱮ ᱚᱱᱠᱟ ᱜᱮ ᱡᱟᱣ ᱞᱮᱠᱟ ᱜᱮ? ᱡᱟᱣ ᱞᱮᱠᱟ ᱫᱷᱟᱨᱟ ᱜᱮ ᱧᱮᱞᱚᱜ ᱠᱟᱱᱟ᱾ ᱡᱟᱣ ᱞᱮᱠᱟ ᱜᱮ? ᱡᱟᱣ ᱞᱮᱠᱟ ᱜᱮ ᱧᱮᱞᱚᱜ ᱠᱟᱱᱟ᱾ ᱦᱳᱭ, ᱚᱱᱟ ᱜᱮ᱾ ᱵᱟᱭ ᱵᱚᱫᱚᱞ ᱟᱠᱟᱱᱟ᱾ ᱵᱟᱭ ᱵᱚᱫᱚᱞ ᱟᱠᱟᱱᱟ᱾ ᱦᱚᱸ, ᱚᱱᱟ ᱜᱮ ᱚᱲᱟᱜ ᱠᱚ ᱛᱩᱞ ᱥᱟᱦᱟ ᱠᱟᱜ ᱥᱮ ᱚᱠᱟ ᱥᱮᱫ? ᱚᱲᱟᱜ ᱧᱮᱞ ᱦᱤᱡᱩᱜ ᱵᱟ ᱪᱮ? ᱦᱳᱭ᱾ ᱟᱫᱚ ᱚᱲᱟᱜ ᱥᱮᱴᱮᱨ ᱛᱮ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱱᱟᱦᱟᱜ ᱵᱚ ᱮᱱᱰᱮᱜᱼᱟ ᱱᱟᱦᱟᱜ᱾ ᱴᱷᱤᱠ ᱜᱮᱭᱟ᱾ ᱟᱨ ᱡᱟᱦᱟᱸᱭ ᱠᱚ ᱪᱮᱱᱮᱞ ᱨᱮ ᱱᱟᱦᱟᱜ ᱵᱚ ᱱᱟᱣᱟ ᱜᱮᱭᱟ, ᱡᱚᱲᱟᱜ ᱢᱟ ᱛᱟᱵᱚᱱ, ᱭᱟᱱᱤ ᱠᱤ ᱥᱟᱵᱥᱠᱨᱟᱭᱤᱵᱽ ᱢᱟ ᱛᱟᱵᱚᱱ᱾ ᱟᱨ ᱛᱮᱦᱮᱧᱟᱜ ᱵᱷᱤᱰᱤᱭᱳ ᱡᱟᱦᱟᱸᱭ ᱠᱚ ᱱᱟᱯᱟᱭ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱵᱟᱲᱟᱭ ᱦᱚᱪᱚ ᱞᱮᱯᱮ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱵᱟᱭ ᱵᱟᱭ, ᱱᱮᱠᱥᱴ ᱵᱷᱤᱰᱤᱭᱳ ᱨᱮᱵᱚᱱ ᱧᱟᱯᱟᱢᱟ ᱱᱟᱦᱟᱜ᱾ ᱵᱟᱭ ᱵᱟᱭ᱾